ᱚᱠᱚᱭ ᱫᱚᱠᱚ ᱯᱟᱲᱦᱟᱣ ᱥᱴᱳᱨᱤ, ᱚᱠᱚᱭ ᱫᱚᱠᱚ ᱯᱟᱴᱷᱟ ᱜᱤᱛᱟ, ᱚᱠᱚᱭ ᱫᱚᱠᱚ ᱯᱟᱲᱦᱟᱣ ᱥᱴᱳᱨᱤ, ᱚᱠᱚᱭ ᱫᱚᱠᱚ ᱯᱟᱴᱷᱟ ᱜᱤᱛᱟ, ᱦᱟᱭᱨᱮ ᱴᱷᱟᱹᱨᱠᱤ ᱢᱟᱹᱱᱢᱤ, ᱵᱟᱹᱜᱤᱭᱟᱭ ᱢᱮ ᱥᱮᱛᱟ᱾ ᱛᱚ ᱜᱟᱛᱮ ᱠᱚ, ᱪᱮᱫ ᱞᱮᱠᱟ ᱢᱮᱱᱟᱜ ᱯᱮᱭᱟ? ᱟᱥᱟᱭᱫᱟᱹᱧ ᱡᱚᱛᱚ ᱱᱟᱯᱟᱭ ᱜᱮ ᱢᱮᱱᱟᱜ ᱯᱮᱭᱟ᱾ ᱤᱧ ᱦᱚᱸᱯᱮ ᱧᱮᱞᱮᱧ ᱠᱟᱱ ᱯᱷᱤᱴ ᱮᱱᱰ ᱯᱷᱟᱭᱤᱱ ᱜᱮ ᱢᱤᱱᱟᱹᱧᱟ᱾ ᱛᱚ ᱪᱚᱞᱚ, ᱟᱨ ᱯᱷᱟᱞᱛᱩ ᱵᱟᱝ ᱵᱚᱠᱟᱣ ᱠᱟᱛᱮ ᱛᱮᱦᱮᱧᱟᱜ ᱵᱷᱤᱰᱤᱭᱳ ᱫᱚᱵᱚᱱ ᱥᱩᱨᱩ ᱞᱮᱜᱮ᱾ ᱟᱨ ᱦᱮᱸ, ᱤᱧᱟᱹᱜ ᱪᱮᱱᱮᱞ ᱡᱩᱫᱤ ᱱᱟᱣᱟ ᱠᱟᱱᱟ ᱯᱮ, ᱛᱟᱦᱚᱞᱮ ᱤᱧᱟᱹᱜ ᱪᱮᱱᱮᱞ ᱥᱟᱵᱥᱠᱨᱟᱭᱤᱵ ᱠᱟᱛᱮ ᱯᱟᱥ ᱨᱮᱭᱟᱜ ᱜᱷᱚᱱᱴᱟ ᱡᱳᱨ ᱛᱮ ᱵᱟᱡᱟᱣ ᱯᱮ, ᱡᱟᱛᱮ ᱱᱮᱠᱥᱴ ᱵᱷᱤᱰᱤᱭᱳ ᱵᱟᱝ ᱢᱤᱥᱚᱜᱚᱜ᱾ ᱛᱚ ᱪᱚᱞᱚ, ᱟᱨ ᱯᱷᱟᱞᱛᱩ ᱵᱟᱝ ᱡᱷᱟᱲ ᱯᱟᱠᱟᱣ ᱠᱟᱛᱮ ᱛᱮᱦᱮᱧᱟᱜ ᱵᱷᱤᱰᱤᱭᱳ ᱫᱚᱵᱚᱱ ᱥᱩᱨᱩ ᱞᱮᱜᱮ᱾ ᱳᱠᱮ᱾ ᱛᱚ ᱛᱮᱦᱮᱧ ᱫᱚ ᱟᱵᱟᱨ ᱴᱷᱟᱹᱨᱠᱤ ᱨᱤᱞᱥ ᱤᱧ ᱟᱹᱜᱩ ᱟᱠᱟᱫ ᱛᱟᱵᱚᱱᱟ᱾ ᱱᱚᱣᱟ ᱴᱷᱟᱹᱨᱠᱤ ᱨᱤᱞᱥ ᱯᱮ ᱧᱮᱞ ᱞᱮᱠᱷᱟᱱ ᱵᱟᱝ, ᱟᱯᱮ ᱜᱚᱴᱟ ᱦᱚᱲᱢᱚ ᱨᱮᱭᱟᱜ ᱩᱵ ᱮᱠᱫᱚᱢ ᱛᱤᱸᱜᱩ ᱩᱛᱟᱹᱨᱚᱜ ᱛᱟᱯᱮ, ᱮᱢᱚᱱ ᱠᱷᱟᱛᱟᱨᱱᱟᱠ ᱨᱤᱞᱥ ᱤᱧ ᱟᱹᱜᱩ ᱟᱠᱟᱫᱟ᱾ ᱛᱚ ᱪᱚᱞᱚ, ᱯᱷᱟᱥᱴ ᱵᱚᱱ ᱧᱮᱞ ᱞᱮᱜᱮ ᱢᱤᱫᱴᱮᱱ ᱰᱟᱱᱥ ᱨᱤᱞ᱾ ᱢᱟ ᱢᱟ, ᱧᱮᱞᱮ ᱯᱮ ᱪᱮᱫ ᱞᱮᱠᱟ ᱰᱨᱮᱥ ᱦᱚᱨᱚᱜ ᱠᱟᱛᱮ ᱤᱭᱟᱹᱭᱮᱫᱟ᱾ ᱟᱨᱮ, ᱵᱷᱤᱰᱤᱭᱳ ᱡᱩᱛ ᱨᱮᱭᱟᱜ ᱩᱱᱟᱹᱜ ᱜᱮ ᱥᱚᱠ ᱛᱟᱢ ᱡᱮ ᱵᱷᱤᱛᱨᱤ ᱨᱮ ᱯᱮᱱᱴᱤ ᱦᱚᱨᱚᱜ ᱜᱮᱢ ᱦᱤᱲᱤᱧ ᱠᱟᱫᱟ᱾ ᱢᱟᱱᱮ ᱪᱮᱫ ᱞᱮᱠᱟᱱ ᱦᱚᱲ ᱦᱮᱱᱟᱜ ᱠᱚᱣᱟ ᱱᱚᱣᱟ ᱫᱷᱟᱹᱨᱛᱤ ᱨᱮ, ᱵᱟᱯᱨᱮ ᱵᱟᱯᱨᱮ, ᱢᱟᱛᱷᱟ ᱥᱩᱫᱷᱟᱹ ᱠᱷᱟᱨᱟᱯᱚᱜ ᱛᱟᱢᱟ᱾ ᱵᱷᱤᱰᱤᱭᱳ ᱡᱩᱛ ᱞᱮᱱ ᱠᱚᱢ ᱥᱮ ᱠᱚᱢ ᱵᱷᱤᱛᱨᱤ ᱨᱮ ᱯᱮᱱᱴᱤ ᱛᱚ ᱦᱚᱨᱚᱜᱽ ᱢᱮ, ᱵᱷᱤᱛᱨᱤ ᱨᱮᱭᱟᱜ ᱥᱟᱢᱟᱱ ᱠᱚ ᱵᱟᱝ ᱧᱮᱞᱚᱜ ᱛᱟᱢᱟ, ᱵᱷᱤᱛᱨᱤ ᱨᱮᱭᱟᱜ ᱚᱱᱮ ᱥᱟᱢᱟᱱ ᱵᱟᱝ ᱧᱮᱞᱚᱜ ᱠᱟᱱ ᱛᱟᱢᱟ, ᱱᱚᱰᱮ ᱚᱱᱟ ᱵᱩᱞᱩ ᱛᱚ ᱧᱮᱞᱚᱜ ᱠᱟᱱ ᱛᱟᱢᱟ, ᱢᱟᱱᱮ ᱱᱟᱥᱮᱱᱟᱜ ᱦᱚᱸ ᱞᱟᱡᱟᱣ ᱵᱟᱹᱱᱩᱜᱼᱟ ᱵᱟᱝ? ᱵᱷᱤᱛᱨᱤ ᱨᱮᱭᱟᱜ ᱥᱟᱢᱟᱱ ᱧᱮᱞ ᱪᱚ, ᱠᱤᱱᱛᱩ ᱨᱤᱞᱥ ᱫᱚ ᱠᱚᱨᱟᱣ ᱜᱮ ᱦᱩᱭᱩᱜᱼᱟ᱾ কি মানুষ রে বাবা, ছি! ᱢᱟᱱᱮ ᱨᱤᱞᱥ ᱧᱩᱛᱩᱢ ᱛᱮ ᱚᱥᱞᱤᱞ, ᱡᱮ ᱚᱥᱞᱤᱞ ᱜᱤᱨᱤ ᱠᱚᱨᱟᱣ ᱞᱮᱠᱷᱟᱡ ᱜᱮ ᱵᱟᱝ, ᱦᱚᱲ ᱡᱟᱛᱮ ᱢᱚᱱᱳᱨᱚᱧᱡᱚᱱ ᱠᱚ ᱧᱟᱢ, ᱱᱚᱛᱮ ᱫᱚ ᱜᱟᱹᱲ ᱢᱚᱱᱳᱨᱚᱧᱡᱚᱱ ᱠᱚ ᱧᱟᱢ ᱮᱫᱟ᱾ ᱠᱷᱩᱞᱞᱟᱹᱢ ᱠᱷᱩᱞᱞᱟᱹᱢ ᱩᱫᱩᱜ ᱠᱟᱛᱮ ᱛᱚ ᱢᱚᱱᱳᱨᱚᱧᱡᱚᱱ ᱦᱚᱸ ᱦᱩᱭᱩᱜ ᱛᱟᱠᱚ᱾ ᱱᱚᱣᱟ ᱫᱚ ᱠᱷᱟᱹᱞᱤ ᱚᱥᱞᱤᱞ ᱚᱥᱞᱤᱞᱮᱢ ᱤᱭᱟᱹ ᱠᱟᱜ ᱠᱟᱱᱟ, ᱪᱷᱚᱲᱟᱣ ᱠᱟᱜ ᱠᱟᱱᱟᱢ, ᱵᱟᱥ, ᱟᱨ ᱪᱮᱫ ᱜᱮ ᱵᱟᱝ᱾ ᱱᱚᱣᱟ ᱦᱟᱲᱟᱢ ᱦᱚᱲ ᱠᱚ ᱧᱮᱞᱟ ᱵᱟᱝ, ᱟᱯᱮ ᱚᱲᱟᱜ ᱨᱮᱱ ᱦᱚᱲ ᱠᱚ ᱧᱮᱞᱟ ᱵᱟᱝ, ᱞᱮᱵᱮᱫ ᱩᱰᱩᱝ ᱢᱮᱭᱟ ᱠᱚ ᱚᱱᱟ ᱚᱲᱟᱜ ᱠᱷᱚᱡ ᱜᱮ᱾ ᱢᱟᱱᱮ ᱱᱟᱥᱮᱱᱟᱜ ᱦᱚᱸ ᱞᱟᱡᱟᱣ ᱵᱟᱹᱱᱩᱜᱼᱟ ᱵᱟᱝ? ᱵᱷᱤᱛᱨᱤ ᱨᱮ ᱪᱮᱫ ᱵᱟᱢ ᱦᱚᱨᱚᱜ ᱠᱟᱫᱟ, ᱚᱱᱠᱟ ᱠᱟᱛᱮ ᱜᱮ ᱰᱟᱱᱥ ᱮᱢ ᱩᱫᱩᱜ ᱮᱫᱟ᱾ ᱢᱟᱱᱮ ᱟᱢ ᱫᱚ ᱠᱷᱩᱵ ᱡᱮᱢᱚᱱ ᱤᱭᱟᱹ, ᱱᱚᱣᱟ ᱪᱮᱫ ᱠᱚ ᱢᱮᱛᱟᱜᱼᱟ, ᱠᱷᱩᱵ ᱤᱭᱟᱹ ᱤᱱᱯᱷᱞᱩᱭᱮᱱᱥᱟᱨ ᱮᱢ ᱦᱩᱭ ᱠᱟᱱᱟ᱾ ᱟᱨᱮ ᱵᱷᱟᱞᱤ ᱵᱷᱟᱞᱤ ᱠᱮᱴᱟᱜᱚᱨᱤ ᱦᱮᱱᱟᱜᱼᱟ ᱤᱭᱟᱹ ᱨᱮᱭᱟᱜ, ᱤᱱᱥᱴᱟᱜᱨᱟᱢ ᱨᱮ ᱵᱷᱟᱭᱨᱟᱞᱚᱜ ᱞᱟᱹᱜᱤᱫ, ᱚᱱᱟ ᱠᱚ ᱴᱨᱟᱭ ᱢᱮ᱾ ᱥᱮ ᱫᱚ ᱵᱟᱝ ᱚᱱᱠᱟ ᱪᱷᱤᱸᱫᱽᱨᱤ ᱞᱮᱠᱟ ᱟᱝᱜᱽᱨᱚᱵ ᱮᱢ ᱦᱚᱨᱚᱜ ᱠᱟᱫᱟ, ᱯᱟᱱᱩ ᱥᱴᱟᱨ ᱞᱮᱠᱟ, ᱚᱱᱠᱟ ᱦᱮᱡ ᱠᱟᱛᱮ ᱚᱱᱟ ᱟᱝᱜᱽᱨᱚᱵ ᱦᱚᱨᱚᱜ ᱠᱟᱛᱮ ᱨᱤᱞᱥ ᱮᱢ ᱡᱩᱛ ᱫᱟ᱾ ᱢᱟᱱᱮ ᱪᱮᱫ ᱢᱮᱱ ᱦᱩᱭᱩᱜᱼᱟ ᱵᱷᱟᱭ, ᱡᱟᱦᱟᱸᱭ ᱩᱱᱠᱩᱢ ᱨᱳᱥᱴ ᱮᱫ ᱠᱚᱣᱟ ᱵᱟᱝ, ᱟᱞᱮᱭᱟᱜ ᱜᱮ ᱞᱟᱡᱟᱣ ᱵᱟᱹᱱᱩᱜᱼᱟ, ᱤᱧᱟᱹᱜ ᱜᱮ ᱞᱟᱡᱟᱣ ᱵᱟᱹᱱᱩᱜᱼᱟ, ᱢᱟᱱᱮ ᱤᱧ ᱜᱮᱧ ᱨᱳᱥᱴ ᱮᱫ ᱠᱚᱣᱟ ᱥᱟᱨᱟᱫᱤᱱ ᱱᱚᱝᱠᱟ ᱤᱱᱥᱴᱟᱜᱨᱟᱢ ᱨᱤᱞᱥ ᱠᱚ᱾ ᱛᱟᱣ ᱥᱚᱛᱛᱚ᱾ ᱵᱟᱯ ᱨᱮ ᱵᱟᱯ, ᱞᱟᱡᱟᱣ ᱥᱚᱨᱚᱢ ᱫᱚᱠᱚ ᱡᱚᱢ ᱪᱟᱵᱟᱣ ᱠᱟᱫᱟ ᱱᱩᱠᱩ ᱫᱚ᱾ বলেন কি? ᱱᱚᱣᱟ ᱨᱤᱞᱥ ᱫᱚ ᱱᱟᱭ ᱛᱚ ᱴᱷᱤᱠ ᱜᱮᱭᱟ, ᱟᱨ ᱱᱤᱛᱚᱜ ᱡᱟᱦᱟᱸ ᱨᱤᱞᱥ ᱤᱧ ᱩᱫᱩᱜ ᱯᱮᱭᱟ ᱚᱱᱟ ᱯᱮ ᱧᱮᱞᱟ ᱵᱟᱝ, ᱵᱟᱯ ᱨᱮ ᱵᱟᱯ, ᱟᱯᱮ ᱦᱚᱲᱢᱚ ᱥᱩᱫᱷᱟᱹ ᱦᱚᱲᱢᱚ ᱨᱮᱭᱟᱜ ᱩᱵ ᱥᱩᱫᱽᱫᱷᱟᱹ ᱛᱤᱸᱜᱩ ᱩᱛᱟᱹᱨᱚᱜ ᱯᱮ, ᱩᱱᱟᱹᱜ ᱠᱷᱟᱛᱟᱨᱱᱟᱠ ᱜᱚ᱾ ᱢᱟᱱᱮ ᱦᱚᱲ ᱛᱤᱱᱟᱹᱜ ᱞᱟᱛᱟᱨ ᱠᱚ ᱟᱬᱜᱚ ᱞᱮᱱᱠᱷᱟᱱ ᱟᱨ ᱪᱮᱫ ᱦᱟᱵᱚᱥ ᱛᱤᱱᱟᱹᱜ ᱞᱟᱛᱟᱨ ᱨᱮ ᱟᱬᱜᱚ ᱞᱮᱱ ᱛᱟᱠᱚ ᱠᱷᱟᱱ, ᱢᱟᱱᱮ, I mean, ᱦᱟᱵᱚᱥ ᱨᱮᱱᱟᱜ ᱵᱚᱦᱚᱜ ᱛᱤᱱᱟᱹᱜ ᱪᱮᱛᱟᱱ ᱨᱮ ᱞᱟᱫᱮ ᱞᱮᱱᱠᱷᱟᱱ ᱦᱚᱲ ᱱᱚᱝᱠᱟᱱᱟᱜ ᱵᱷᱤᱰᱤᱭᱳ ᱠᱚ ᱡᱩᱛᱟ᱾ ᱢᱟᱱᱮ ᱟᱢ ᱫᱚᱢ ᱟᱸᱡᱚᱢ ᱠᱟᱫᱟ ᱡᱮ ᱦᱚᱲ ᱦᱚᱲ ᱜᱮ ᱱᱚᱝᱠᱟ ᱠᱚ ᱴᱷᱟᱯᱟ ᱴᱷᱚᱯᱚᱜᱼᱟ, ᱠᱤᱱᱛᱩ ᱠᱚᱠᱷᱚᱱᱳᱢ ᱟᱸᱡᱚᱢ ᱠᱟᱫᱟ ᱥᱮ ᱦᱚᱲ ᱟᱨ ᱥᱮᱛᱟ ᱠᱚ ᱴᱟᱯᱟ ᱴᱚᱯᱚᱜᱼᱟ? ᱱᱟ᱾ ᱵᱟᱢ ᱧᱮᱞ ᱠᱟᱜ ᱠᱷᱟᱡ ᱱᱚᱣᱟ ᱵᱷᱤᱰᱤᱭᱳ ᱧᱮᱞ ᱡᱚᱱᱟᱝ ᱢᱮ, ᱦᱚᱲ ᱟᱨ ᱥᱮᱛᱟ ᱪᱮᱫ ᱞᱮᱠᱟ ᱠᱚ ᱴᱟᱯᱟ ᱴᱚᱯᱚᱜᱼᱟ᱾ ᱟᱨ ᱥᱩᱨᱩ ᱫᱚ ᱢᱟᱱᱮ ᱠᱤᱥ ᱠᱷᱚᱡ ᱠᱤᱱ ᱥᱩᱨᱩᱭᱮᱫᱟ᱾ ᱢᱟᱱᱮ ᱪᱮᱫ ᱞᱮᱠᱟᱱ ᱴᱷᱟᱹᱨᱠᱤ ᱦᱚᱲ, ᱢᱟᱱᱮ ᱦᱚᱲ ᱵᱟᱢ ᱧᱟᱢᱮᱫ ᱠᱚᱣᱟ, ᱟᱫᱚ ᱢᱟᱱᱮ ᱥᱮᱛᱟ, ᱯᱷᱟᱞᱛᱩ ᱥᱮᱛᱟ ᱥᱚᱸᱜᱮ ᱴᱟᱯᱟ ᱴᱚᱯ ᱠᱚᱨᱟᱣ ᱦᱩᱭᱩᱜᱼᱟ᱾ ᱪᱷᱤ, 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 ᱪᱮᱫ ᱞᱮᱠᱟᱱ ᱦᱚᱲ ᱵᱟᱵᱟᱨᱮ, ᱱᱚᱣᱟ ᱫᱷᱟᱹᱨᱛᱤ ᱨᱮ ᱪᱮᱫ ᱞᱮᱠᱟᱱ ᱦᱚᱲᱮᱢ ᱧᱮᱞ ᱠᱚᱣᱟ? ᱦᱚᱲ ᱜᱮ ᱢᱟᱱᱮ ᱡᱟᱦᱟᱸᱭ ᱦᱚᱲ ᱵᱟᱭᱨᱮ ᱨᱮ ᱟᱫᱚ ᱦᱚᱲ ᱵᱟᱹᱱᱩᱜ ᱠᱚᱣᱟ, ᱡᱟᱦᱟᱸᱭ ᱠᱚ ᱪᱟᱞᱟᱣ ᱦᱤᱡᱩᱜ ᱠᱟᱱᱟ ᱨᱳᱰ ᱠᱷᱚᱱ, ᱩᱱᱠᱩ ᱜᱮ ᱦᱚᱦᱚ ᱟᱹᱜᱩ ᱠᱚᱢᱟ, ᱩᱱᱤ ᱥᱚᱸᱜᱮ ᱴᱟᱯᱟ ᱴᱚᱯ ᱢᱮ᱾ ᱢᱤᱫᱴᱮᱱ ᱯᱷᱟᱞᱛᱩ ᱥᱮᱛᱟ ᱥᱚᱸᱜᱮ ᱴᱟᱯᱟ ᱴᱚᱯᱚᱜ ᱠᱟᱱᱟ᱾ ᱢᱤᱫᱴᱮᱱ ᱦᱚᱲᱮᱢ ᱦᱚᱦᱚ ᱟᱹᱜᱩᱭᱟ, ᱩᱱᱤ ᱢᱟᱱᱮ ᱛᱨᱤᱯᱛᱤ ᱵᱩᱡᱟ᱾ ᱡᱟᱦᱟᱸᱭ ᱱᱚᱝᱠᱟ ᱴᱟᱯᱟ ᱴᱚᱯ ᱥᱟᱱᱟᱭᱮ ᱠᱟᱱᱟ, ᱠᱩᱲᱤ ᱦᱚᱲ ᱵᱟᱭ ᱧᱟᱢᱮᱫ ᱠᱚᱣᱟ, ᱩᱱᱤ ᱜᱮ ᱦᱚᱦᱚ ᱟᱹᱜᱩ ᱠᱟᱛᱮ ᱴᱟᱯᱟ ᱴᱚᱯ ᱦᱚᱪᱚᱭᱮᱢ ᱥᱮ, ᱱᱩᱭ ᱥᱮᱛᱟ ᱥᱚᱸᱜᱮ ᱴᱟᱯᱟ ᱴᱚᱯ ᱨᱮᱭᱟᱜ ᱪᱮᱫ ᱞᱟᱵᱷ ᱢᱮᱱᱟᱜᱼᱟ? ᱵᱚᱞᱮᱱ ᱠᱤ? ᱦᱮᱸ, ᱤᱧ ᱫᱚ ᱴᱷᱤᱠ ᱜᱤᱧ ᱢᱮᱱᱫᱟ, ᱥᱮᱛᱟ ᱥᱚᱸᱜᱮ ᱮ ᱠᱤᱥᱚᱜ ᱠᱟᱱᱟ᱾ ᱱᱚᱜᱼᱚᱭ ᱢᱟᱠᱷᱟᱡ ᱧᱮᱞ ᱯᱮ, ᱵᱟᱯᱮ ᱵᱤᱥᱥᱟᱹᱥᱚᱜ ᱠᱟᱱ ᱠᱷᱟᱡ᱾ ᱧᱮᱞ ᱠᱮᱫᱟ ᱯᱮ ᱛᱚ, ᱢᱟᱱᱮ ᱫᱷᱟᱹᱨᱛᱤ ᱨᱮ ᱪᱮᱫ ᱞᱮᱠᱟᱱ ᱦᱚᱲ ᱢᱮᱱᱟᱜ ᱠᱟᱜ ᱠᱚᱣᱟ, ᱩᱱᱤ ᱯᱟᱹᱞᱛᱩ ᱥᱮᱛᱟ ᱥᱚᱸᱜᱮ ᱴᱚᱯᱟ ᱴᱚᱯ ᱥᱟᱱᱟᱭᱮ ᱠᱟᱱᱟ᱾ ᱩᱱᱟᱹᱜ ᱠᱤᱥ, ᱟᱢ ᱫᱚ ᱵᱩᱠᱟᱹ ᱛᱮ ᱪᱮᱪᱟᱜ ᱠᱟᱱᱟ, ᱩᱱᱟᱹᱜ ᱡᱩᱫᱤ ᱠᱷᱟᱨᱟᱯ ᱮᱢ ᱟᱹᱭᱠᱟᱹᱣ ᱫᱟ ᱵᱟᱝ, ᱛᱟᱦᱞᱮ ᱥᱮᱛᱟ ᱚᱪᱚᱜ ᱠᱟᱛᱮ ᱮᱢ ᱵᱮᱨᱮᱫ ᱠᱚᱜᱼᱟ᱾ ᱚᱱᱟ ᱚᱯᱥᱮᱱ ᱦᱚᱸ ᱵᱟᱹᱱᱩᱜᱼᱟ ᱠᱤ? ᱥᱮᱛᱟᱢ ᱚᱪᱚᱜ ᱫᱟᱲᱮ ᱠᱟᱛᱮ ᱮᱢ ᱧᱤᱨ ᱵᱮᱨᱮᱫ ᱠᱚᱜᱼᱟ, ᱥᱮ ᱫᱚ ᱥᱮᱛᱟ ᱚᱪᱚᱜ ᱟᱢ ᱠᱟᱱᱟ, ᱟᱢ ᱫᱚᱢ ᱜᱤᱛᱤᱡ ᱛᱟᱦᱮᱸ ᱠᱟᱱᱟ᱾ ᱢᱟᱱᱮ ᱟᱢ ᱦᱚᱸ ᱥᱟᱱᱟᱭᱮᱫ ᱢᱮᱭᱟ ᱩᱱᱤ ᱥᱮᱛᱟ ᱥᱚᱸᱜᱮ ᱴᱟᱯᱟ ᱴᱚᱯ᱾ ᱦᱚᱲᱟᱜ ᱢᱟ ᱵᱟᱢ ᱠᱩᱥᱤᱭᱟᱜ ᱠᱟᱱᱟ, ᱥᱮᱛᱟᱣᱟᱜ ᱜᱮ ᱦᱟᱛᱟᱣ ᱛᱟᱭ ᱢᱮ᱾ আহারে, চোখের পানিতে বোকটা ভাইসা যায়। ᱚᱱᱟ ᱠᱚᱲᱟ ᱦᱚᱲ ᱵᱟᱹᱜᱤ ᱠᱟᱛᱮ ᱥᱮᱛᱟ ᱴᱚᱯᱟ ᱴᱚᱯ ᱥᱟᱱᱟᱭᱮᱫ ᱢᱮ, ᱥᱮᱛᱟ ᱢᱚᱡᱟᱢ ᱮᱢᱟᱭ ᱠᱟᱱᱟ᱾ ᱠᱚᱲᱟ ᱦᱚᱲ ᱜᱮ ᱢᱚᱡᱟᱢ ᱮᱢ ᱠᱮᱭᱟ, ᱛᱟᱦᱞᱮ ᱵᱷᱟᱹᱞᱤᱢ ᱯᱩᱱᱱᱚ ᱠᱮᱭᱟ, ᱥᱚᱨᱜᱚ ᱨᱮᱢ ᱪᱟᱞᱟᱣ ᱠᱚᱜᱼᱟ᱾ ᱪᱮᱫᱟᱜ ᱥᱮ ᱚᱱᱟ ᱴᱚᱯᱟ ᱴᱚᱯ ᱠᱚᱲᱟ ᱫᱚ ᱠᱚᱲᱟ ᱜᱤᱫᱽᱨᱟᱹ ᱜᱮᱠᱚ ᱠᱩᱥᱤᱭᱟᱜᱼᱟ, ᱥᱮ ᱫᱚ ᱵᱟᱝ ᱫᱚ ᱠᱚᱲᱟ ᱜᱤᱫᱽᱨᱟᱹ ᱵᱟᱝ ᱠᱟᱛᱮ ᱥᱮᱛᱟᱢ ᱴᱚᱯᱟ ᱴᱚᱯ ᱦᱚᱪᱚᱭᱮ ᱠᱟᱱᱟ᱾ ᱠᱚᱲᱟ ᱜᱤᱫᱽᱨᱟᱹ ᱡᱩᱫᱤ ᱦᱚᱦᱚ ᱟᱹᱜᱩ ᱠᱟᱛᱮᱢ ᱠᱚᱨᱟᱭᱟ, ᱟᱢ ᱦᱚᱸ ᱢᱚᱡᱟᱢ ᱧᱟᱢᱟ ᱟᱨ ᱩᱱᱤ ᱠᱚᱲᱟ ᱦᱚᱸ ᱢᱚᱡᱟᱭ ᱧᱟᱢᱟ᱾ ᱥᱮ ᱫᱚ ᱟᱢ ᱫᱚ ᱥᱮᱛᱟ ᱥᱚᱸᱜᱮ ᱴᱟᱯᱟ ᱴᱚᱯᱚᱜ ᱠᱟᱱᱟ, ᱥᱮᱛᱟ ᱫᱚ ᱢᱚᱡᱟᱭ ᱧᱟᱢᱟ ᱵᱩᱡᱟ ᱠᱤ? ᱥᱮᱛᱟ ᱫᱚ ᱥᱮᱛᱟ ᱥᱚᱸᱜᱮ ᱜᱮ, ᱯᱚᱥᱩ ᱫᱚ ᱯᱚᱥᱩ ᱥᱚᱸᱜᱮ ᱜᱮ ᱴᱟᱯᱟ ᱴᱚᱯ ᱠᱚ ᱤᱭᱟᱹᱜᱼᱟ᱾ ᱟᱢ ᱫᱚ ᱦᱚᱲ ᱦᱩᱭᱱᱟ ᱡᱟᱱᱣᱟᱨ ᱥᱚᱸᱜᱮᱢ ᱴᱟᱯᱟ ᱴᱚᱯ ᱫᱟ, ᱚᱱᱟ ᱫᱚ ᱢᱚᱡᱮᱢ ᱟᱹᱭᱠᱟᱹᱣᱟ ᱠᱤ? ᱟᱢ ᱫᱚ ᱦᱚᱲ ᱠᱟᱱᱟᱢ, ᱦᱚᱲ ᱥᱚᱸᱜᱮ ᱴᱟᱯᱟ ᱴᱚᱯ ᱫᱚ ᱵᱷᱟᱹᱞᱤᱢ ᱟᱹᱭᱠᱟᱹᱣᱟ᱾ কথাটা ঠিকই বলেছেন। ᱥᱮᱛᱟᱣᱟᱜ ᱜᱮ ᱢᱚᱡᱟ ᱵᱷᱟᱭ᱾ ᱱᱮᱛᱟᱨ ᱨᱮᱱ ᱠᱩᱲᱤ ᱠᱚᱫᱚ ᱦᱚᱲ ᱫᱚ ᱵᱟᱝ ᱠᱚ ᱠᱩᱥᱤᱭᱟᱜ, ᱠᱚᱲᱟ ᱠᱚᱫᱚ ᱵᱟᱝ ᱠᱚ ᱠᱩᱥᱤᱭᱟᱠᱚ ᱠᱟᱱᱟ, ᱩᱱᱠᱩ ᱡᱟᱱᱣᱟᱨ ᱠᱚ ᱥᱚᱸᱜᱮ ᱴᱟᱯᱟ ᱴᱚᱯ ᱥᱟᱱᱟᱭᱮᱫ ᱠᱚᱣᱟ᱾ ᱪᱟᱜ ᱪᱚ ᱤᱧ ᱥᱮᱛᱟ ᱡᱚᱱᱢᱚ ᱵᱟᱹᱧ ᱟᱹᱜᱩ ᱞᱮᱫ ᱱᱩᱭᱟᱜ ᱚᱲᱟᱜ ᱨᱮ, ᱮᱸᱰᱮᱠᱷᱟᱱ ᱱᱩᱭ ᱥᱮᱛᱟᱣᱟᱜ ᱚᱱᱠᱟ ᱥᱮᱛᱟ ᱞᱮᱠᱟ ᱤᱧ ᱦᱚᱸ ᱢᱚᱡᱟᱧ ᱧᱟᱢ ᱠᱮᱭᱟ᱾ ᱳ ᱵᱷᱟᱭ, ᱥᱮᱛᱟᱣᱟᱜ ᱜᱮᱛᱚ ᱢᱚᱡᱟ᱾ ᱠᱚᱲᱟ ᱡᱚᱱᱢᱚ ᱟᱹᱜᱩ ᱠᱟᱛᱮ ᱜᱮ ᱵᱮᱠᱟᱨ᱾ ᱠᱚᱲᱟ ᱜᱤᱫᱽᱨᱟᱹ ᱦᱩᱭ ᱪᱮᱫ ᱜᱮ ᱵᱟᱝ ᱧᱟᱢᱚᱜ ᱠᱟᱱᱟ, ᱠᱩᱲᱤ ᱜᱤᱫᱽᱨᱟᱹ ᱴᱷᱮᱡ ᱠᱷᱟᱹᱞᱤ ᱵᱮᱠᱟᱨ, ᱠᱷᱟᱹᱞᱤ ᱦᱟᱛᱮᱨ ᱠᱟᱡᱽ ᱪᱟᱹᱞᱩᱭ ᱢᱮ ᱵᱟᱥ, ᱚᱱᱟᱜᱮ, ᱟᱨ ᱪᱮᱫ ᱜᱮ ᱵᱟᱝ᱾ ᱟᱨ ᱱᱩᱭ ᱥᱮᱛᱟ ᱧᱮᱞ ᱢᱮ, ᱡᱟᱱᱣᱟᱨ ᱦᱚᱸᱭ, ᱡᱟᱱᱣᱟᱨ ᱴᱷᱮᱡ ᱦᱚᱸᱭ ᱧᱟᱢ ᱮᱫᱟ, ᱟᱨ ᱱᱩᱭ ᱠᱩᱲᱤ ᱴᱷᱮᱡ ᱦᱚᱸ ᱴᱟᱯᱟᱴᱩᱯ ᱞᱟᱹᱜᱤᱫ ᱮ ᱧᱟᱢ ᱮᱫᱟ᱾ ᱢᱟᱱᱮ ᱱᱩᱭᱟᱜ ᱜᱮ ᱡᱤᱱᱫᱮᱜᱤ ᱫᱚ, ᱱᱩᱭ ᱨᱮᱱ ᱜᱮ ᱪᱟᱸᱫᱩ ᱫᱚ᱾ নিঃসন্দেহে তুই ঠিক কথা বলেছিস। ᱚᱱᱟ ᱠᱚᱢᱟ ᱴᱷᱤᱠ ᱜᱮ, ᱩᱱ ᱥᱚᱢᱚᱭ ᱴᱟᱯᱟᱴᱩᱯᱚᱜ ᱠᱟᱱᱟᱭ᱾ ᱛᱟᱦᱞᱮ ᱱᱩᱭ ᱫᱚ ᱡᱚᱠᱷᱚᱱ ᱯᱨᱮᱜᱱᱮᱱᱴᱚᱜᱼᱟᱭ, ᱛᱚᱠᱷᱚᱱ ᱛᱚ ᱜᱤᱫᱽᱨᱟᱹ ᱡᱚᱱᱢᱚ ᱠᱚᱣᱟ ᱥᱮ ᱥᱮᱛᱟ ᱜᱮ ᱡᱚᱱᱢᱚ ᱠᱚᱣᱟ᱾ ᱟᱨ ᱥᱮᱛᱟ ᱡᱚᱱᱢᱚ ᱠᱚᱣᱟ, ᱵᱟᱵᱟᱨᱮ, ᱢᱤᱫ ᱯᱟᱨ ᱥᱮᱛᱟ ᱡᱚᱱᱢᱚ ᱠᱚᱣᱟ᱾ ᱮᱠᱫᱚᱢ ᱚᱠᱚᱭᱴᱟᱜ ᱵᱟᱹᱜᱤᱭᱟ, ᱚᱠᱚᱭᱴᱟᱜ ᱵᱟᱹᱜᱤᱭᱟ, ᱚᱱᱟᱜᱮ ᱵᱟᱹᱧ ᱵᱩᱡᱽ ᱧᱟᱢ ᱮᱫᱟ᱾ ᱛᱚ ᱡᱟᱭᱦᱳᱠ, ᱛᱮᱦᱮᱧᱟᱜ ᱵᱷᱤᱰᱤᱭᱳ ᱫᱚ ᱱᱚᱰᱮ ᱯᱚᱨᱡᱚᱱᱛᱚ ᱜᱮ᱾ ᱱᱩᱭ ᱥᱚᱸᱜᱮ, ᱩᱱᱤ ᱥᱮᱛᱟ ᱥᱚᱸᱜᱮ ᱴᱟᱯᱟᱴᱩᱯᱚᱜ ᱠᱟᱱᱟ, ᱩᱱᱤ ᱜᱮᱭ ᱵᱩᱡᱟ, ᱩᱱᱤᱭᱟᱜ ᱵᱮᱯᱟᱨ᱾ ᱛᱚ ᱛᱮᱦᱮᱧᱟᱜ ᱵᱷᱤᱰᱤᱭᱳ ᱫᱚ ᱱᱚᱰᱮ ᱯᱚᱨᱡᱚᱱᱛᱚ ᱜᱮ᱾ ᱵᱷᱤᱰᱤᱭᱳ ᱡᱩᱫᱤ ᱵᱷᱟᱜᱮ ᱯᱮ ᱵᱩᱡᱷᱟᱹᱣ ᱠᱷᱟᱱ ᱢᱤᱫᱴᱮᱱ ᱞᱟᱭᱤᱠ ᱮᱢᱟ ᱯᱮ, ᱪᱮᱱᱮᱞ ᱡᱩᱫᱤ ᱱᱟᱣᱟ ᱠᱟᱱᱟ ᱯᱮ ᱪᱮᱱᱮᱞ ᱥᱟᱵᱥᱠᱨᱟᱭᱤᱵ ᱠᱟᱛᱮ ᱵᱮᱞ ᱜᱷᱚᱱᱴᱟ ᱡᱚᱛᱚ ᱯᱮ ᱫᱟᱵᱟᱣᱟ, ᱡᱟᱛᱮ ᱱᱚᱝᱠᱟᱱᱟᱜ ᱵᱷᱤᱰᱤᱭᱳ ᱡᱚᱛᱚ ᱦᱚᱲ ᱠᱚ ᱞᱟᱦᱟ ᱨᱮᱯᱮ ᱧᱟᱢ᱾ ᱛᱚ ᱫᱮᱠᱷᱟ ᱦᱩᱭᱩᱜ ᱠᱟᱱᱟ ᱱᱚᱝᱠᱟ ᱜᱮ ᱮᱴᱟᱜ ᱵᱷᱤᱰᱤᱭᱳ ᱨᱮ, ᱛᱚᱛᱚᱠᱷᱚᱱ ᱞᱟᱹᱜᱤᱫ ᱫᱚ ᱴᱟᱴᱟ᱾